ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱛᱮᱦᱮᱧ ᱫᱚ ᱚᱞᱪᱤᱠᱤ ᱵᱟᱵᱚᱫ ᱛᱮ ᱢᱤᱫ ᱵᱟᱨ ᱠᱟᱛᱷᱟᱧ ᱞᱟᱹᱭᱟ᱾ ᱡᱟᱦᱟᱸᱭ ᱫᱚ ᱵᱟᱹᱵᱩᱫᱷᱚᱱ ᱢᱩᱨᱢᱩ ᱧᱩᱛᱩᱢᱟᱱ ᱢᱤᱫᱴᱮᱱ ᱦᱚᱲ ᱠᱟᱱᱟᱭ, ᱚᱞᱪᱤᱠᱤ ᱵᱤᱨᱳᱫᱷ ᱵᱟᱠᱷᱨᱟ ᱛᱮ ᱟᱹᱰᱤ ᱜᱟᱱ ᱵᱷᱤᱰᱤᱭᱳ ᱵᱮᱱᱟᱣ ᱮᱫᱟ ᱟᱨ ᱛᱮᱦᱮᱧ ᱜᱟᱯᱟᱭ ᱵᱮᱱᱟᱣ ᱮᱫᱟ᱾ ᱟᱹᱰᱤ ᱩᱥᱟᱹᱨᱟ ᱜᱮ ᱤᱧ ᱦᱚᱴᱟᱜ ᱯᱟᱹᱥᱤᱨᱟ ᱟᱨ ᱱᱚᱣᱟ ᱚᱞᱪᱤᱠᱤ ᱫᱚ ᱟᱯᱮ ᱩᱲᱤᱥᱥᱟ ᱥᱮ ᱟᱯᱮ ᱟᱢ ᱚᱠᱟ ᱨᱮᱱ ᱠᱟᱱᱟ ᱚᱱᱛᱮ ᱨᱮᱜᱮ ᱞᱟᱹᱜᱩᱭ ᱢᱮ, ᱱᱚᱰᱮ ᱫᱚ ᱤᱧ ᱱᱚᱣᱟ ᱵᱟᱹᱧ ᱞᱟᱹᱜᱩ ᱦᱚᱪᱚᱣᱟᱜᱼᱟ᱾ ᱵᱟᱹᱵᱩᱫᱷᱚᱱ, ᱟᱢ ᱞᱟᱹᱜᱤᱫ ᱱᱚᱣᱟ ᱥᱟᱸᱫᱮᱥ᱾ ᱪᱩᱛᱤᱭᱟᱹ ᱮᱲᱟᱝ, ᱚᱞᱪᱤᱠᱤ ᱵᱤᱨᱳᱫᱷ ᱨᱮ ᱱᱤᱛ ᱦᱚᱸ ᱢᱮᱱᱟᱢ ᱜᱮᱭᱟ᱾ ᱩᱱᱟᱹᱜ ᱠᱚ ᱨᱳᱥᱴ ᱠᱮᱫ ᱢᱮᱭᱟ, ᱩᱱᱟᱹᱜ ᱥᱤᱲᱤᱡ ᱠᱚ ᱮᱜᱮᱨ ᱠᱮᱫ ᱢᱮᱭᱟ, ᱱᱤᱛ ᱦᱚᱸ ᱵᱟᱢ ᱟᱹᱠᱤᱞ ᱮᱱᱟ᱾ ᱟᱨ ᱛᱤᱱᱟᱹᱜ ᱦᱚᱲ ᱢᱮᱱᱟᱜ ᱯᱮᱭᱟ ᱭᱟ ᱚᱞᱪᱤᱠᱤ ᱵᱤᱨᱳᱫᱷ ᱠᱚ? ᱦᱮᱸ? ᱡᱟᱦᱟᱸ ᱛᱤᱱᱟᱹᱜ ᱚᱞᱪᱤᱠᱤ ᱠᱚ ᱵᱤᱨᱳᱫᱷᱮᱫ ᱛᱟᱦᱮᱱᱟ, ᱩᱱᱠᱩ ᱡᱚᱛᱚ ᱠᱚ ᱥᱟᱢᱴᱟᱣ ᱟᱠᱟᱱᱟ᱾ ᱢᱮᱱᱠᱷᱟᱱ ᱛᱮᱦᱮᱧ ᱜᱟᱯᱟ ᱚᱱᱟ ᱵᱟᱵᱚᱫ ᱛᱮᱦᱚᱸ ᱵᱷᱤᱰᱤᱭᱳᱢ ᱵᱮᱱᱟᱣᱮᱫ ᱠᱟᱱ ᱜᱮᱭᱟ ᱟᱢ᱾ ᱟᱨ ᱟᱢ ᱡᱟᱦᱟᱸ ᱚᱞᱪᱤᱠᱤᱢ ᱪᱟᱹᱞᱩ ᱟᱠᱟᱫ, ᱪᱮᱫ ᱚᱱᱟ ᱞᱮ ᱞᱟᱹᱜᱩᱭ ᱛᱟᱢᱟ? ᱟᱢ ᱫᱚᱢ ᱢᱮᱱᱟ ᱡᱮ ᱚᱞᱪᱤᱠᱤᱧ ᱦᱚᱴᱟᱜ ᱯᱟᱹᱥᱤᱨᱟ ᱥᱟᱱᱛᱷᱟᱞ ᱯᱟᱨᱜᱟᱱᱟ ᱠᱷᱚᱱ᱾ ᱤᱧ ᱦᱚᱸ ᱥᱟᱱᱛᱷᱟᱞ ᱯᱟᱨᱜᱟᱱᱟ ᱠᱟᱱ ᱜᱤᱭᱟᱹᱧ᱾ ᱢᱟᱥᱮ ᱪᱮᱫ ᱞᱮᱠᱟᱢ ᱦᱚᱴᱟᱜ ᱯᱟᱹᱥᱤᱨ ᱫᱟᱧ ᱧᱮᱞᱮᱫ ᱢᱮᱭᱟ᱾ ᱟᱨ ᱪᱮᱫ ᱞᱮᱠᱟ ᱫᱮᱨᱮᱧ ᱢᱮᱱᱟᱜ ᱛᱟᱢᱟ? ᱵᱟᱹᱵᱩᱫᱷᱚᱱ ᱢᱩᱨᱢᱩ, ᱟᱢ ᱪᱤᱞᱤ ᱦᱚᱸ ᱥᱟᱯᱳᱨᱴ ᱵᱟᱠᱚ ᱮᱢᱟᱢᱟ᱾ ᱟᱢ ᱚᱲᱟᱜ ᱠᱷᱚᱱᱟᱜ ᱵᱷᱤᱰᱤᱭᱳ ᱛᱟᱞᱟᱛᱮ ᱦᱚᱲ ᱜᱮᱭᱟᱱᱮᱢ ᱮᱢᱟ ᱠᱚ ᱠᱟᱱᱟ ᱥᱮ ᱵᱟᱝ? ᱟᱫᱷᱩᱨᱟ ᱜᱮᱭᱟᱱ ᱦᱟᱛᱟᱣ ᱠᱟᱛᱮᱢ ᱫᱩᱲᱩᱵ ᱟᱠᱟᱱᱟ ᱟᱢ᱾ ᱚᱞᱪᱤᱠᱤ ᱵᱟᱠᱷᱨᱟ ᱛᱮ ᱯᱩᱨᱟᱹ ᱡᱩᱫᱤᱢ ᱵᱟᱰᱟᱭ ᱧᱟᱢ ᱠᱮᱭᱟ ᱥᱮ ᱯᱩᱨᱟᱹ ᱡᱩᱫᱤᱢ ᱯᱟᱲᱦᱟᱣ ᱞᱮᱠᱷᱟᱱ ᱵᱟᱝ, ᱡᱚᱛᱚ ᱥᱚᱵᱫᱚ ᱚᱞᱚᱜ ᱛᱟᱦᱮᱱᱟ ᱟᱨ ᱡᱚᱛᱚ ᱨᱚᱲᱚᱜᱚᱜ ᱛᱟᱦᱮᱱᱟ, ᱪᱮᱫ ᱞᱮᱠᱟᱢ ᱨᱚᱲ ᱮᱫᱟ ᱚᱱᱟᱜᱮ᱾ ᱟᱢ ᱱᱚᱣᱟ ᱚᱞᱪᱤᱠᱤ ᱵᱟᱠᱷᱨᱟ ᱛᱮ ᱟᱫᱷᱩᱨᱟ ᱜᱮᱭᱟᱱᱮᱢ ᱦᱟᱛᱟᱣ ᱠᱟᱜᱼᱟ, ᱱᱚᱣᱟ ᱟᱫᱷᱩᱨᱟ ᱜᱮᱭᱟᱱ ᱦᱚᱲ ᱫᱚ ᱟᱞᱚᱢ ᱥᱤᱠᱷᱟᱹᱣ ᱠᱚᱣᱟ, ᱵᱩᱡᱷᱟᱹᱣ? ᱟᱨ ᱟᱵᱚ ᱥᱟᱱᱛᱟᱲ ᱯᱟᱨᱜᱟᱱᱟ ᱨᱮ ᱛᱤᱱᱟᱹᱜ ᱢᱮᱱᱟᱜ ᱵᱚᱱᱟ ᱦᱚᱲ, ᱱᱩᱭ ᱞᱮᱠᱟᱱ ᱦᱚᱲ ᱫᱚ ᱢᱚᱴᱷᱮ ᱟᱞᱚᱯᱮ ᱥᱟᱯᱳᱨᱴᱮᱭᱟ᱾ ᱟᱨ ᱱᱩᱭ ᱫᱚ ᱚᱠᱟᱴᱟᱜ ᱥᱚᱦᱤ ᱨᱚᱲᱮᱫ ᱠᱟᱱᱛᱮ ᱱᱩᱭ ᱯᱮ ᱥᱟᱯᱳᱨᱴᱮ ᱠᱟᱱᱟ? ᱵᱟᱹᱵᱩᱫᱷᱚᱱ ᱢᱩᱨᱢᱩ, ᱱᱩᱭ ᱞᱮᱠᱟᱱ ᱦᱚᱲ ᱫᱚ ᱢᱚᱴᱷᱮ ᱥᱟᱯᱳᱨᱴ ᱫᱚᱨᱠᱟᱨ ᱜᱮ ᱵᱟᱝᱟ᱾ ᱟᱨ ᱱᱩᱭ ᱢᱮᱱᱫᱟ ᱤᱧᱟᱹᱜ ᱚᱞᱪᱤᱠᱤᱧ ᱛᱳᱭᱨᱤ ᱟᱠᱟᱫᱟ, ᱟᱨ ᱟᱢ ᱟᱢᱟᱜ ᱚᱲᱟᱜ ᱟᱜᱮ ᱵᱮᱱᱟᱣ ᱞᱮᱢ, ᱚᱠᱟᱨ ᱵᱟᱫ ᱚᱞᱪᱤᱠᱤ ᱨᱮ ᱵᱮᱱᱟᱣ ᱨᱮᱢ ᱠᱩᱨᱩᱢᱩᱴᱩᱭᱟ᱾ ᱟᱯᱮ ᱩᱲᱤᱥᱥᱟ ᱥᱮ ᱟᱯᱮ ᱟᱢ ᱚᱠᱟ ᱨᱮᱱ ᱠᱟᱱᱟ ᱚᱱᱛᱮ ᱨᱮᱜᱮ ᱞᱟᱹᱜᱩᱭ ᱢᱮ, ᱱᱚᱰᱮ ᱫᱚ ᱤᱧ ᱱᱚᱣᱟ ᱵᱟᱹᱧ ᱞᱟᱹᱜᱩ ᱦᱚᱪᱚᱣᱟᱜᱼᱟ᱾ ᱟᱨ ᱢᱮᱛᱟᱜ ᱠᱟᱱᱟ ᱱᱚᱣᱟ ᱚᱞᱪᱤᱠᱤ ᱫᱚ ᱩᱲᱤᱥᱥᱟ ᱥᱮᱭᱟᱜ ᱠᱟᱱᱟ ᱟᱨ ᱩᱲᱤᱥᱥᱟ ᱥᱮᱭᱟᱜ ᱵᱷᱟᱥᱟ ᱠᱟᱱᱟ᱾ ᱟᱪᱪᱷᱟ, ᱪᱮᱫ ᱚᱱᱟ ᱠᱤᱛᱟᱹᱵ ᱨᱮ ᱚᱞ ᱛᱟᱦᱮᱸ ᱠᱟᱱᱟ ᱡᱮ ᱱᱚᱣᱟ ᱫᱚ ᱩᱲᱤᱥᱥᱟ ᱞᱟᱹᱜᱤᱫ ᱠᱚ ᱯᱟᱲᱦᱟᱣᱟ? ᱱᱚᱝᱠᱟ ᱚᱞ ᱢᱮᱱᱟᱜᱼᱟ ᱚᱱᱟᱨᱮ, ᱩᱲᱤᱥᱥᱟ ᱞᱟᱹᱜᱤᱫ ᱱᱚᱣᱟ ᱫᱚᱠᱚ ᱯᱟᱲᱦᱟᱣᱟ? ᱟᱨ ᱟᱢᱟᱜ ᱱᱚᱣᱟ ᱚᱞᱪᱤᱠᱤ ᱢᱮᱱᱟᱜ ᱠᱟᱱ ᱛᱟᱢᱟ ᱵᱟᱝ, ᱱᱚᱣᱟ ᱡᱟᱦᱟᱸᱢ ᱛᱳᱭᱨᱤ ᱠᱟᱫᱟ ᱵᱟᱝ, ᱱᱚᱣᱟ ᱦᱚᱴᱟᱜ ᱯᱟᱹᱥᱤᱨ ᱛᱟᱢᱟᱞᱮ, ᱦᱟᱱᱛᱮ ᱞᱮ ᱯᱟᱹᱥᱤᱨ ᱜᱚᱫ᱾ ᱱᱩᱭ ᱨᱮᱱ ᱡᱟᱦᱟᱸ ᱛᱤᱱᱟᱹᱜ ᱜᱮ ᱥᱟᱵᱥᱠᱨᱟᱭᱵᱟᱨ ᱢᱮᱱᱟᱜ ᱯᱮᱭᱟ, ᱱᱩᱭ ᱪᱮᱫ ᱧᱮᱞ ᱛᱮᱯᱮ ᱥᱟᱯᱳᱨᱴ ᱟᱭ ᱠᱟᱱᱟ ᱱᱩᱭ? ᱟᱨ ᱱᱩᱭᱟᱜ ᱵᱷᱤᱰᱤᱭᱳ ᱧᱮᱞ ᱠᱟᱛᱮ ᱱᱩᱭᱟᱜ ᱠᱚᱢᱮᱱᱴ ᱵᱚᱠᱥ ᱨᱮᱦᱚᱸ ᱠᱚ ᱠᱚᱢᱮᱱᱴ ᱦᱚᱴᱚ ᱠᱟᱜ ᱠᱟᱱᱟ, ᱟᱹᱰᱤ ᱱᱟᱯᱟᱭ ᱫᱟᱫᱟ᱾ ᱱᱩᱭ ᱪᱮᱫ ᱧᱮᱞ ᱛᱮᱯᱮ ᱥᱟᱯᱳᱨᱴ ᱟᱭ ᱠᱟᱱᱟ ᱱᱩᱭ ᱵᱟᱹᱵᱩᱫᱷᱚᱱ ᱢᱩᱨᱢᱩ? ᱢᱮᱱᱫᱟᱭ ᱤᱧ ᱚᱞᱪᱤᱠᱤᱧ ᱵᱮᱱᱟᱣ ᱟᱠᱟᱫᱟ᱾ ᱟᱢ ᱟᱜᱮ ᱟᱢᱟᱜ ᱚᱲᱟᱜ ᱵᱮᱱᱟᱣ ᱞᱮᱢ, ᱚᱠᱟᱨ ᱵᱟᱫ ᱚᱞᱪᱤᱠᱤ ᱵᱮᱱᱟᱣ ᱨᱮᱢ ᱠᱩᱨᱩᱢᱩᱴᱩᱭᱟ᱾